ᱟᱫᱚ ᱞᱩᱜᱩ ᱵᱟᱵᱟ ᱞᱩᱜᱩ ᱟᱭᱳ ᱛᱟᱹᱠᱤᱱᱟᱜ ᱱᱚᱣᱟ ᱟᱠᱷᱲᱟ ᱨᱮ ᱟᱹᱠᱤᱱ ᱴᱷᱮᱱ ᱢᱟᱲᱟᱝ ᱱᱮᱦᱚᱨ, ᱟᱹᱠᱤᱱ ᱴᱷᱮᱱ ᱜᱚᱰ᱾ ᱚᱱᱟ ᱥᱟᱶᱛᱮ ᱦᱮᱡ ᱥᱮᱴᱮᱨ ᱟᱠᱟᱱ ᱪᱟᱸᱫᱚ ᱵᱟᱨᱟᱵᱟᱹᱨᱤ ᱟᱭᱳ ᱵᱟᱵᱟ, ᱤᱯᱤᱞ ᱵᱟᱨᱟᱵᱟᱹᱨᱤ ᱵᱚᱭᱦᱟ ᱢᱤᱥᱤ ᱠᱚ, ᱢᱟᱹᱱ ᱜᱟᱹᱠᱷᱩᱲ ᱜᱚᱢᱠᱮ ᱟᱨ ᱢᱟᱹᱱᱟᱱ ᱱᱮᱣᱛᱟ ᱯᱮᱲᱟ ᱠᱚ, ᱡᱚᱛᱚ ᱜᱮ ᱟᱞᱮ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱫᱚ ᱢᱟᱲᱟᱝ ᱛᱮ ᱩᱯᱨᱩᱢ ᱞᱮ ᱞᱟᱹᱭᱟ, ᱤᱧ ᱫᱚ ᱥᱩᱱᱟᱹᱨᱟᱢ ᱵᱮᱥᱨᱟ, ᱟᱨ ᱱᱩᱠᱤᱱ ᱫᱚ ᱱᱟᱦᱟᱜ ᱠᱤᱱ ᱦᱩᱭᱩᱜ ᱠᱟᱱᱟ ᱪᱷᱚᱴᱨᱟᱭ ᱢᱩᱨᱢᱩ ᱛᱟᱹᱠᱤᱱ, ᱟᱨ ᱦᱟᱱᱠᱤᱱ ᱡᱚᱡᱚᱢ ᱯᱟᱦᱴᱟ ᱨᱮ ᱢᱮᱱᱟᱜ ᱠᱤᱱᱟ ᱱᱟᱜᱟ ᱵᱟᱥᱠᱮ ᱛᱟᱹᱠᱤᱱ, ᱡᱚᱡᱚᱢ ᱯᱟᱦᱴᱟ ᱨᱮ ᱠᱩᱲᱤ ᱨᱩᱯ ᱨᱮ ᱢᱮᱱᱟᱜ ᱟᱠᱟᱫ ᱠᱤᱱᱟ ᱦᱚᱨᱤᱵᱚᱱᱫᱷᱩ ᱵᱮᱥᱨᱟ, ᱞᱮᱸᱜᱟ ᱯᱟᱦᱴᱟ ᱨᱮ ᱨᱟᱢᱪᱚᱸᱫᱽᱨᱚ ᱢᱩᱨᱢᱩ᱾ ᱟᱫᱚ ᱡᱟᱦᱳ, ᱟᱞᱮ ᱯᱟᱦᱴᱟ ᱠᱷᱚᱱ ᱟᱫᱚ ᱥᱟᱶᱛᱟ ᱥᱤᱝᱨᱟᱹᱭ ᱠᱟᱹᱦᱱᱤ ᱵᱚᱱ ᱟᱸᱡᱚᱢ ᱥᱟᱸᱜᱮᱭᱟ᱾ ᱟᱞᱮ ᱫᱚ ᱱᱟᱦᱟᱜ ᱳᱰᱤᱥᱟ ᱢᱚᱭᱩᱨᱵᱷᱚᱸᱡᱽ ᱨᱟᱭᱨᱚᱝᱯᱩᱨ ᱥᱩᱨ ᱟᱹᱛᱩ ᱯᱟᱴᱯᱩᱨ᱾ ᱟᱫᱚ ᱟᱞᱮ ᱯᱟᱦᱴᱟ ᱠᱷᱚᱱ ᱥᱟᱶᱛᱟ ᱥᱤᱝᱨᱟᱹᱭ ᱠᱟᱹᱦᱱᱤ ᱯᱚᱛᱚᱵ ᱵᱚᱱ ᱟᱸᱡᱚᱢ ᱥᱟᱸᱜᱮᱭᱟ᱾ ᱟᱫᱚ ᱚᱱᱟ ᱢᱟᱲᱟᱝ ᱨᱮ ᱢᱤᱫᱴᱟᱝ ᱨᱟᱦᱟ ᱨᱟᱹᱥᱤᱧ ᱟᱹᱲᱛᱤ ᱟᱸᱡᱚᱢ ᱟᱵᱚᱱ ᱠᱟᱱᱟ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ ᱫᱚ, ᱡᱚᱦᱟᱨ ᱡᱚᱦᱟᱨ ᱞᱤᱴᱟᱹ ᱢᱚᱬᱮ, ᱡᱚᱦᱟᱨ ᱵᱤᱫᱩ ᱪᱟᱸᱫᱟ᱾ ᱟᱢ ᱫᱚ ᱵᱤᱫᱩᱨ ᱵᱟᱱᱟᱢ ᱨᱟᱦᱟᱛᱮ, ᱟᱢ ᱫᱚ ᱪᱟᱸᱫᱟᱱ ᱥᱮᱨᱮᱧ ᱨᱟᱦᱟᱛᱮ᱾ ᱟᱢ ᱫᱚ ᱵᱤᱫᱩᱨ ᱵᱟᱱᱟᱢ ᱨᱟᱦᱟᱛᱮ, ᱟᱢ ᱫᱚ ᱪᱟᱸᱫᱟᱱ ᱥᱮᱨᱮᱧ ᱨᱟᱦᱟᱛᱮ᱾ ᱢᱟᱹᱱᱢᱤ ᱡᱤᱣᱤ ᱨᱮ ᱫᱚ ᱥᱟᱨᱟ ᱵᱚᱨᱚᱱ ᱢᱮ, ᱢᱟᱹᱱᱢᱤ ᱡᱤᱣᱤ ᱨᱮ ᱫᱚ ᱨᱟᱹᱥᱠᱟᱹ ᱥᱟᱨᱥᱟᱣ ᱢᱮ᱾ ᱢᱟᱹᱱᱢᱤ ᱡᱤᱣᱤ ᱨᱮ ᱫᱚ ᱥᱟᱨᱟ ᱵᱚᱨᱚᱱ ᱢᱮ, ᱢᱟᱹᱱᱢᱤ ᱡᱤᱣᱤ ᱨᱮ ᱫᱚ ᱨᱟᱹᱥᱠᱟᱹ ᱥᱟᱨᱥᱟᱣ ᱢᱮ᱾ ᱚᱠᱚᱭ ᱥᱤᱨᱡᱚᱱ ᱞᱮᱜᱼᱟ ᱱᱚᱣᱟ ᱮᱱᱮᱡ ᱥᱮᱨᱮᱧ, ᱚᱠᱚᱭ ᱥᱤᱨᱡᱚᱱ ᱞᱮᱜᱼᱟ ᱥᱤᱵᱤᱞ ᱨᱚᱲ ᱞᱟᱸᱫᱟ, ᱚᱠᱚᱭ ᱥᱤᱨᱡᱚᱱ ᱞᱮᱜᱼᱟ ᱥᱤᱵᱤᱞ ᱨᱚᱲ ᱞᱟᱸᱫᱟ᱾ ᱚᱠᱚᱭ ᱥᱤᱨᱡᱚᱱ ᱞᱮᱜᱼᱟ ᱱᱚᱣᱟ ᱮᱱᱮᱡ ᱥᱮᱨᱮᱧ, ᱚᱠᱚᱭ ᱥᱤᱨᱡᱚᱱ ᱞᱮᱜᱼᱟ ᱥᱤᱵᱤᱞ ᱨᱚᱲ ᱞᱟᱸᱫᱟ, ᱚᱠᱚᱭ ᱥᱤᱨᱡᱚᱱ ᱞᱮᱜᱼᱟ ᱥᱤᱵᱤᱞ ᱨᱚᱲ ᱞᱟᱸᱫᱟ ᱫᱚ᱾ ᱦᱟᱦᱟᱲᱟ ᱜᱮ ᱱᱚᱣᱟ ᱞᱮᱸᱜᱮᱫ ᱫᱷᱟᱹᱨᱛᱤ, ᱚᱠᱚᱭ ᱥᱤᱨᱡᱚᱱ ᱞᱮᱜᱼᱟ ᱮᱱᱮᱡ ᱥᱮᱨᱮᱧ, ᱚᱠᱚᱭ ᱥᱤᱨᱡᱚᱱ ᱞᱮᱜᱼᱟ ᱥᱤᱵᱤᱞ ᱨᱚᱲ ᱞᱟᱸᱫᱟ᱾ ᱦᱟᱦᱟᱲᱟ ᱜᱮ ᱱᱚᱣᱟ ᱮᱱᱮᱡ ᱥᱮᱨᱮᱧ, ᱚᱠᱚᱭ ᱥᱤᱨᱡᱚᱱ ᱞᱮᱜᱼᱟ ᱱᱚᱣᱟ ᱮᱱᱮᱡ, ᱚᱠᱚᱭ ᱥᱤᱨᱡᱚᱱ ᱞᱮᱜᱼᱟ ᱥᱤᱵᱤᱞ ᱨᱚᱲ ᱞᱟᱸᱫᱟ ᱫᱚ᱾ ᱥᱤᱧ ᱪᱟᱸᱫᱚᱭ ᱥᱤᱨᱡᱚᱱ ᱞᱮᱜᱼᱟ ᱱᱚᱣᱟ ᱮᱱᱮᱡ ᱥᱮᱨᱮᱧ, ᱧᱤᱫᱟᱹ ᱪᱟᱸᱫᱚᱭ ᱜᱚᱲᱦᱚᱱ ᱞᱮᱜᱼᱟ ᱥᱤᱵᱤᱞ ᱨᱚᱲ ᱞᱟᱸᱫᱟ, ᱧᱤᱫᱟᱹ ᱪᱟᱸᱫᱚᱭ ᱜᱚᱲᱦᱚᱱ ᱞᱮᱜᱼᱟ ᱥᱤᱵᱤᱞ ᱨᱚᱲ ᱞᱟᱸᱫᱟ᱾ ᱥᱤᱧ ᱪᱟᱸᱫᱚᱭ ᱥᱤᱨᱡᱚᱱ ᱞᱮᱜᱼᱟ ᱱᱚᱣᱟ ᱮᱱᱮᱡ ᱥᱮᱨᱮᱧ, ᱧᱤᱫᱟᱹ ᱪᱟᱸᱫᱚᱭ ᱜᱚᱲᱦᱚᱱ ᱞᱮᱜᱼᱟ ᱥᱤᱵᱤᱞ ᱨᱚᱲ ᱞᱟᱸᱫᱟ, ᱧᱤᱫᱟᱹ ᱪᱟᱸᱫᱚᱭ ᱜᱚᱲᱦᱚᱱ ᱞᱮᱜᱼᱟ ᱥᱤᱵᱤᱞ ᱨᱚᱲ ᱞᱟᱸᱫᱟ ᱫᱚ᱾ ᱟᱫᱚ ᱡᱟᱦᱳ, ᱥᱟᱱᱟᱢ ᱠᱚᱜᱮ ᱟᱞᱮ ᱯᱟᱦᱴᱟ ᱠᱷᱚᱱ ᱢᱟᱨᱟᱝ ᱠᱚᱫᱚ ᱟᱞᱮᱭᱟᱜ ᱞᱟᱥᱟᱬᱦᱮᱫ ᱜᱚᱰ ᱡᱚᱦᱟᱨ, ᱟᱨ ᱚᱱᱟ ᱦᱩᱰᱤᱧ ᱠᱚᱫᱚ ᱟᱞᱮ ᱠᱷᱚᱱ ᱱᱚᱣᱟ ᱢᱟᱲᱤᱨ ᱟᱠᱷᱲᱟ ᱞᱟᱛᱟᱨ ᱠᱷᱚᱱ ᱜᱮ ᱚᱴᱟᱝ ᱪᱚᱜ ᱞᱮ ᱪᱟᱞᱮᱜᱼᱟ᱾ ᱟᱫᱚ ᱡᱟᱦᱳ, ᱱᱚᱣᱟ ᱫᱷᱚᱨᱚᱢ ᱟᱠᱷᱲᱟ ᱨᱮ ᱟᱯᱮ ᱠᱚ ᱛᱟᱞᱟᱨᱮ ᱥᱟᱶᱛᱟ ᱥᱤᱝᱨᱟᱹᱭ ᱠᱟᱹᱦᱱᱤ ᱯᱚᱛᱚᱵ ᱩᱫᱩᱜ ᱥᱚᱫᱚᱨ ᱨᱮᱱᱟᱝ ᱫᱟᱣ ᱞᱮ ᱧᱟᱢ ᱟᱠᱟᱫᱼᱟ᱾ ᱟᱫᱚ ᱟᱞᱮ ᱦᱚᱸ ᱟᱹᱰᱤ ᱨᱟᱹᱥᱠᱟᱹ ᱞᱮ ᱢᱚᱱᱮᱭᱟ᱾ ᱟᱫᱚ ᱟᱞᱮ ᱯᱟᱦᱴᱟ ᱠᱷᱚᱱ ᱢᱟᱲᱟᱝ ᱛᱮᱫᱚ ᱞᱮ ᱩᱫᱩᱜ ᱥᱚᱫᱚᱨᱮᱜᱼᱟ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱫᱚ ᱱᱚᱣᱟ ᱠᱟᱹᱦᱱᱤ ᱜᱮ ᱟᱞᱮ ᱯᱟᱦᱴᱟ ᱠᱷᱚᱱ ᱢᱟᱲᱟᱝ ᱛᱮᱞᱮ ᱩᱫᱩᱜ ᱥᱚᱫᱚᱨᱮᱜᱼᱟ᱾ ᱥᱟᱹᱨᱤ ᱜᱮ ᱵᱚᱭᱦᱟ, ᱥᱟᱹᱲᱤᱢ ᱨᱮ ᱡᱩᱫᱤ ᱴᱟᱹᱞᱤ ᱠᱷᱟᱯᱟᱨ ᱨᱟᱹᱯᱩᱫ ᱛᱟᱦᱮᱱᱟ, ᱮᱱᱠᱷᱟᱱ ᱫᱟᱜ ᱫᱚ ᱡᱚᱨᱚᱜ ᱜᱮᱭᱟ᱾ ᱥᱟᱹᱲᱤᱢ ᱨᱮ ᱡᱩᱫᱤ ᱴᱟᱹᱞᱤ ᱠᱷᱟᱯᱟᱨ ᱨᱟᱹᱯᱩᱫ ᱛᱟᱦᱮᱱᱟ, ᱮᱱᱠᱷᱟᱱ ᱫᱟᱜ ᱫᱚ ᱡᱚᱨᱚᱜ ᱜᱮᱭᱟ᱾ ᱟᱨ ᱡᱟᱛᱨᱟ ᱯᱟᱛᱟ ᱨᱮ ᱡᱩᱫᱤ ᱪᱚᱨᱚᱠ ᱠᱩᱲᱤ ᱠᱚ ᱛᱟᱦᱮᱱᱟ, ᱮᱱᱠᱷᱟᱱ ᱠᱚᱲᱟ ᱠᱚ ᱟᱹᱪᱩᱨᱚᱜ ᱜᱮᱭᱟ᱾ ᱵᱟᱹᱠᱤ ᱠᱩᱲᱤ ᱢᱟᱲᱟᱝ ᱨᱮ ᱢᱩᱞᱟᱹ ᱟᱲᱟᱜ ᱮ ᱡᱚᱢ ᱠᱟᱜ᱾ ᱢᱩᱞᱟᱹ ᱟᱲᱟᱜ ᱡᱚᱢ ᱠᱟᱜ ᱠᱷᱟᱱ ᱪᱮᱫ ᱟᱫᱚ? ᱢᱩᱞᱟᱹ ᱟᱲᱟᱜ ᱫᱚ ᱵᱟᱝ ᱚᱱᱠᱟ᱾ ᱦᱚᱸ, ᱚᱱᱟ ᱨᱮᱫᱚ ᱪᱮᱫ ᱯᱟᱣᱟᱨ ᱢᱮᱱᱟᱜᱼᱟ? ᱵᱟᱭ ᱡᱚᱢ ᱟᱠᱟᱫ ᱠᱷᱟᱱ ᱰᱟᱴᱟ ᱡᱷᱟᱠ ᱡᱷᱟᱠ ᱧᱮᱞᱚᱜᱼᱟ, ᱡᱟᱦᱟᱸᱭ ᱠᱩᱲᱤ ᱢᱩᱞᱟᱹ ᱟᱲᱟᱜ ᱮ ᱡᱚᱢᱟ᱾ ᱟᱡ ᱥᱟᱢᱟᱝ ᱥᱮᱫ ᱠᱷᱚᱱ ᱦᱚᱸ, ᱯᱟᱹᱪᱷᱞᱟᱹ ᱥᱮᱫ ᱠᱷᱚᱱ ᱦᱚᱸ ᱥᱟᱢᱟᱝ ᱥᱮᱫ ᱮᱢ ᱟᱹᱪᱩᱨ ᱜᱚᱫᱚᱜᱼᱟ᱾ ᱩᱱᱟᱹᱜ ᱪᱮᱨᱦᱟ? ᱦᱮᱸ, ᱚᱠᱚᱭ ᱠᱩᱲᱤ ᱱᱟᱭ ᱚᱱᱠᱟᱱ ᱠᱟᱱᱟ? ᱟᱞᱮ ᱫᱚ ᱛᱟᱞᱟᱝ ᱢᱩᱞᱟᱹ ᱟᱲᱟᱜ ᱫᱚ ᱵᱟᱞᱮ ᱧᱩᱛᱩᱢᱟ, ᱟᱞᱮ ᱥᱮᱫ ᱫᱚ ᱵᱷᱮᱜᱟᱨ ᱞᱮᱠᱟ ᱠᱚ ᱧᱩᱛᱩᱢ ᱟᱠᱟᱫᱼᱟ᱾ ᱢᱩᱞᱟᱹ ᱠᱷᱟᱱ ᱫᱚ ᱵᱟᱠᱚ ᱵᱩᱡᱷᱟᱹᱣᱟ᱾ ᱦᱮᱸ, ᱵᱟᱠᱚ ᱵᱩᱡᱷᱟᱹᱣᱟ᱾ ᱪᱮᱫ ᱞᱮᱠᱟ ᱨᱮ? ᱟᱞᱮ ᱥᱮᱫ ᱫᱚ ᱚᱱᱟ ᱩᱫᱽᱜᱟᱹᱨ ᱟᱲᱟᱜ ᱠᱚ ᱧᱩᱛᱩᱢ ᱟᱠᱟᱫᱼᱟ᱾ ᱢᱩᱞᱟᱹ ᱟᱲᱟᱜ ᱫᱚ ᱵᱟᱝᱟ, ᱩᱫᱽᱜᱟᱹᱨ ᱟᱲᱟᱜ᱾ ᱩᱫᱽᱜᱟᱹᱨ ᱟᱲᱟᱜ᱾ ᱵᱟᱠᱷᱟᱱ ᱟᱢ ᱢᱤᱫ ᱫᱷᱟᱣ ᱜᱟᱱ ᱢᱩᱞᱟᱹ ᱟᱲᱟᱜ ᱡᱚᱢ ᱠᱟᱛᱮ ᱩᱭᱩ ᱯᱚᱴᱚᱢ ᱵᱤᱰᱟᱹᱣ ᱢᱮ᱾ ᱟᱪᱪᱷᱟ᱾ ᱪᱮᱫ ᱞᱮᱠᱟᱢ ᱩᱫᱽᱜᱟᱹᱨᱚᱜ ᱠᱟᱱᱟ? ᱚᱱᱮ ᱠᱚ ᱢᱮᱱᱟ, ᱡᱚᱡᱚ ᱦᱟᱜ ᱨᱮ ᱢᱟᱹᱨᱤᱪ ᱥᱤᱯᱤᱭᱟ ᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚ᱾ ᱦᱮᱸ᱾ ᱡᱚᱡᱚ ᱦᱟᱜ ᱨᱮ ᱢᱟᱹᱨᱤᱪ ᱥᱤᱯᱤᱭᱟ ᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚ᱾ ᱦᱳᱭ᱾ ᱟᱨ ᱡᱚᱢ ᱠᱟᱛᱮ ᱡᱩᱫᱤ ᱦᱟᱲᱦᱟᱫ ᱵᱤᱥᱛᱤ ᱟᱠᱟᱫ ᱢᱮᱠᱷᱟᱱ ᱢᱮᱫ ᱫᱟᱜ ᱟᱨ ᱥᱩᱞᱩᱡ ᱦᱚᱸ ᱛᱟᱢ ᱡᱚᱨᱚ᱾ ᱫᱚᱥᱟᱨ ᱦᱤᱞᱳᱜ ᱡᱚᱢ ᱦᱚᱸᱢ ᱵᱚᱨᱚ᱾ ᱪᱮᱫ ᱞᱮᱠᱟ ᱨᱮ? ᱭᱟ, ᱢᱟᱹᱨᱤᱪ ᱫᱚ ᱩᱱᱟᱹᱜ ᱢᱟᱹᱨᱤᱪ ᱫᱚ ᱵᱟᱢ ᱵᱚᱨᱚᱜᱼᱟ᱾ ᱦᱮᱸ, ᱪᱮᱫ ᱞᱮᱠᱟ? ᱢᱟᱹᱨᱤᱪ ᱫᱚ ᱵᱟᱨ ᱫᱷᱟᱣ ᱦᱟᱲᱦᱟᱫ ᱛᱟᱞᱟᱝ᱾ ᱥᱟᱸᱵᱟᱣ ᱡᱚᱦᱚᱜ ᱢᱤᱫ ᱫᱷᱟᱣ ᱟᱨ ᱚᱱᱟ ᱟᱱᱞᱳᱰ ᱡᱚᱦᱚᱜ ᱢᱤᱫ ᱫᱷᱟᱣ᱾ ᱦᱳᱭ, ᱟᱫᱚ ᱠᱟᱹᱦᱱᱤ ᱵᱚᱱ ᱟᱸᱡᱚᱢᱟ᱾ ᱟᱪᱪᱷᱟ᱾ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱚᱦᱚ᱾ ᱦᱟᱨᱮ ᱟᱹᱫᱤᱢ, ᱦᱟᱨᱮ ᱟᱹᱫᱤᱢ, ᱟᱢ ᱫᱚ ᱟᱹᱫᱤᱢᱮᱢ ᱟᱫᱮᱱ᱾ ᱦᱟᱨᱮ ᱟᱹᱫᱤᱢ, ᱦᱟᱨᱮ ᱟᱹᱫᱤᱢ, ᱟᱢ ᱫᱚ ᱟᱹᱫᱤᱢᱮᱢ ᱟᱫᱮᱱ᱾ ᱥᱮᱨᱣᱟ ᱥᱤᱨᱡᱚᱱ ᱵᱟᱹᱜᱤ ᱠᱟᱛᱮ ᱵᱚᱞᱚᱭᱮᱱᱟ ᱢᱮᱛᱟᱲ ᱰᱟᱦᱟᱨ ᱛᱮ᱾ ᱥᱮᱨᱣᱟ ᱥᱤᱨᱡᱚᱱ ᱵᱟᱹᱜᱤ ᱠᱟᱛᱮ ᱵᱚᱞᱚᱭᱮᱱᱟ ᱢᱮᱛᱟᱲ ᱰᱟᱦᱟᱨ ᱛᱮ᱾ ᱵᱟᱹᱜᱤ ᱠᱟᱛᱮ ᱵᱚᱞᱚᱭᱮᱱᱟ ᱢᱮᱛᱟᱲ ᱰᱟᱦᱟᱨ ᱛᱮ᱾ ᱥᱮᱨᱣᱟ ᱥᱤᱨᱡᱚᱱ ᱵᱟᱹᱜᱤ ᱠᱟᱛᱮ ᱵᱚᱞᱚᱭᱮᱱᱟ ᱢᱮᱛᱟᱲ ᱰᱟᱦᱟᱨ ᱛᱮ᱾ ᱠᱚᱲᱟ ᱟᱢᱟᱜ ᱱᱤᱛᱚᱜ ᱥᱟᱛᱟ ᱥᱟᱶᱛᱟ᱾ ᱡᱩᱜᱽ ᱡᱟᱯᱟᱜ ᱫᱟᱬᱟ ᱠᱚᱲᱟ ᱟᱢᱜᱮ ᱱᱤᱛᱚᱜ ᱥᱟᱱᱛᱟᱲ ᱥᱟᱶᱛᱟ᱾ ᱦᱟᱭ ᱨᱮ ᱟᱹᱫᱤᱢ, ᱦᱟᱭ ᱨᱮ ᱟᱹᱫᱤᱢ, ᱦᱮᱸ? ᱟᱢ ᱫᱚ ᱟᱹᱫᱤᱢᱮᱢ ᱟᱸᱫᱷᱟᱭᱮᱱ᱾ ᱟᱪᱪᱷᱟ᱾ ᱥᱮᱨᱣᱟ ᱥᱤᱨᱡᱚᱱ ᱵᱟᱹᱜᱤ ᱠᱟᱛᱮ ᱵᱚᱞᱚᱱ ᱠᱟᱱᱟᱢ ᱮᱴᱟᱜ ᱰᱟᱦᱟᱨ᱾ ᱮᱴᱟᱜ ᱰᱟᱦᱟᱨ᱾ ᱡᱟᱹᱭ ᱪᱟᱢᱯᱟ ᱵᱟᱦᱟᱜᱟᱲ, ᱦᱮᱸ? ᱛᱟᱦᱮᱸ ᱠᱟᱱᱮᱢ ᱟᱹᱫᱤᱢ ᱠᱷᱮᱨᱣᱟᱲ᱾ ᱦᱳᱭ᱾ ᱡᱩᱜᱽ ᱡᱟᱨᱯᱟ ᱛᱟᱲᱟᱢ ᱯᱚᱲᱛᱟ, ᱟᱢᱜᱮ ᱱᱤᱛᱚᱜ ᱥᱟᱱᱛᱟᱲ ᱥᱟᱶᱛᱟ᱾ ᱦᱮᱸ? ᱮᱠᱷᱮᱱ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱪᱪᱷᱟ᱾ ᱟᱹᱜᱤᱞ ᱠᱟᱞ ᱨᱮᱫᱚ ᱟᱹᱯᱟᱹᱧ ᱟᱵᱚ ᱢᱟᱹᱱᱢᱤ ᱟᱨ ᱵᱚᱸᱜᱟ ᱵᱩᱨᱩ ᱠᱚᱫᱚ ᱟᱹᱰᱤ ᱡᱩᱨᱤᱯᱟᱹᱨᱤ ᱥᱚᱛ ᱥᱟᱹᱨᱤ ᱵᱚᱱ ᱛᱟᱦᱮᱸ ᱠᱟᱱᱟ᱾ ᱟᱹᱰᱤ ᱡᱳᱨ, ᱟᱹᱰᱤ ᱡᱳᱨ᱾ ᱵᱟᱝ ᱵᱚᱱ ᱦᱤᱲᱤᱧᱮᱫ ᱛᱟᱦᱮᱸᱫ ᱵᱚᱸᱜᱟ ᱵᱩᱨᱩᱣᱟᱜ ᱟᱪᱟᱨ ᱜᱚᱪᱟᱨ, ᱦᱮᱸ? ᱟᱨ ᱵᱟᱝ ᱵᱚᱱ ᱦᱤᱲᱤᱧᱮᱫ ᱛᱟᱦᱮᱸᱫ ᱥᱮᱵᱟ ᱜᱚᱪᱟᱨ᱾ ᱢᱮᱱᱠᱷᱟᱱ ᱱᱟᱦᱟᱜ ᱢᱟᱹᱱᱢᱤᱭᱟᱜ ᱢᱚᱱᱮᱨᱮ ᱯᱟᱯ ᱜᱮ ᱯᱚᱨᱮᱫᱚᱜ ᱠᱟᱱᱟ᱾ ᱦᱳᱭ᱾ ᱦᱤᱲᱤᱧ ᱦᱮᱲᱟ ᱞᱮᱞᱦᱟ ᱠᱟᱛᱚᱨ ᱜᱮ ᱥᱟᱨᱮᱲᱚᱜ ᱠᱟᱱᱟ᱾ ᱟᱪᱪᱷᱟ, ᱟᱪᱪᱷᱟ᱾ ᱵᱟᱹᱜᱤᱭᱟᱜ ᱠᱟᱱᱟ ᱵᱚᱱ ᱟᱹᱜᱤᱞ ᱟᱹᱨᱤᱪᱟᱹᱞᱤ, ᱦᱮᱸ? ᱵᱟᱹᱜᱤᱭᱟᱜ ᱠᱟᱱᱟ ᱵᱚᱱ ᱥᱟᱶᱛᱟ ᱨᱟᱭᱨᱤᱛ᱾ ᱟᱪᱪᱷᱟ᱾ ᱚᱱᱟᱛᱮ ᱱᱟᱦᱟᱜ ᱦᱟᱹᱞᱤ ᱟᱹᱛᱩ ᱴᱚᱞᱟ ᱨᱮ ᱥᱚᱢᱟᱡᱽ ᱥᱟᱶᱛᱟ ᱨᱮᱱᱟᱝ ᱥᱟᱹᱜᱟᱹᱭ ᱜᱮ ᱵᱟᱹᱱᱩᱜ ᱟᱱᱟ᱾ ᱟᱨ ᱜᱚᱢᱠᱮ, ᱥᱟᱹᱜᱟᱹᱭ ᱚᱠᱟᱨᱮ ᱛᱟᱦᱮᱱᱟ? ᱟᱯᱟ ᱦᱚᱯᱚᱱ ᱢᱤᱫᱴᱟᱝ ᱴᱚᱞᱟ ᱨᱮᱢ ᱱᱟᱹᱭᱦᱟᱹᱨᱟ, ᱥᱟᱹᱜᱟᱹᱭ ᱚᱠᱟᱨᱮ ᱛᱟᱦᱮᱱᱟ? ᱪᱷᱩᱛ ᱪᱷᱟᱹᱴᱭᱟᱹᱨ ᱢᱚᱨᱱᱟ ᱜᱚᱨᱱᱟ, ᱵᱟᱦᱟ ᱵᱟᱯᱞᱟ ᱨᱮᱦᱚᱸ ᱵᱤᱱᱛᱤ ᱵᱟᱠᱷᱮᱬ ᱥᱟᱱᱟᱢ ᱢᱟᱞᱚᱴ ᱪᱟᱵᱟᱜ ᱠᱟᱱᱟ᱾ ᱢᱟᱞᱚᱴᱚᱜ ᱠᱟᱱᱟ᱾ ᱵᱟᱹᱭ ᱵᱟᱹᱭ ᱛᱮ ᱟᱹᱫᱤᱢ ᱠᱷᱮᱨᱣᱟᱲ ᱱᱤᱛᱚᱜ ᱠᱩᱭᱟᱹ ᱵᱚᱱ ᱯᱟᱞᱴᱟᱣ ᱟᱠᱟᱱᱟ᱾ ᱟᱨ ᱚᱱᱟ ᱨᱮᱜᱮ ᱱᱚᱣᱟ ᱠᱟᱹᱦᱱᱤ ᱨᱮᱱᱟᱝ ᱵᱟᱭᱱᱟ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱯᱚᱲᱛᱟ᱾ ᱟᱹᱜᱤᱞ ᱠᱟᱞ ᱨᱮ ᱟᱠᱚ ᱡᱚᱱᱢᱚ ᱡᱚᱠᱷᱟ ᱚᱠᱟ ᱚᱠᱟ ᱞᱮᱠᱟ ᱞᱮᱜ ᱞᱟᱹᱠᱛᱤ ᱠᱚ ᱛᱟᱦᱮᱸ ᱠᱟᱱᱟ, ᱟᱨ ᱱᱟᱦᱟᱜ ᱦᱟᱹᱞᱤ ᱱᱟᱦᱟᱜ ᱚᱠᱟ ᱚᱠᱟ ᱞᱮᱠᱟ ᱞᱮᱜ ᱞᱟᱹᱠᱛᱤ ᱠᱚ ᱯᱚᱲᱛᱟ ᱵᱟᱹᱱᱩᱜ ᱟᱱᱟ᱾ ᱟᱫᱚ ᱢᱟᱲᱟᱝ ᱛᱮ ᱚᱱᱟ ᱜᱮᱵᱚᱱ ᱟᱸᱡᱚᱢ ᱥᱟᱸᱜᱮ ᱞᱮᱜᱮ᱾ ᱟᱪᱪᱷᱟ, ᱟᱪᱪᱷᱟ᱾ ᱚᱛ ᱯᱩᱨᱱᱤᱢᱟ ᱟᱯᱮᱞᱮᱱᱟ ᱦᱚ, ᱥᱚᱨᱚᱜ ᱯᱩᱨᱱᱤᱢᱟ ᱫᱩᱱᱤ ᱫᱩᱞᱟᱠᱟ, ᱢᱩᱪᱩ ᱯᱩᱨᱱᱤᱢᱟ, ᱢᱩᱪᱩ ᱯᱩᱨᱱᱤᱢᱟ ᱫᱩᱫᱮ ᱫᱩᱞᱟᱠᱟ᱾ ᱱᱟᱣᱟ ᱯᱮᱲᱟ ᱠᱚ, ᱱᱟᱣᱟ ᱯᱮᱲᱟ ᱠᱚ ᱟᱬᱜᱚ ᱦᱤᱡᱩᱜ ᱠᱟᱱ᱾ ᱡᱚᱠᱷᱚᱱ ᱟᱯᱮᱭᱤᱡ ᱮᱸᱜᱟᱛ ᱦᱚᱲᱢᱚ ᱨᱮ ᱚᱛ ᱯᱩᱱᱮ ᱚᱯᱮᱞᱚᱜᱼᱟ, ᱦᱳᱭ᱾ ᱩᱱ ᱡᱚᱦᱚᱜ ᱫᱩᱣᱟᱹᱨ ᱜᱟᱱᱟᱰᱤ ᱨᱮ ᱡᱚᱡᱚᱢ ᱫᱷᱟᱨᱮ ᱦᱩᱲᱩ ᱪᱩᱨᱩᱡ ᱟᱨ ᱯᱮᱨᱮᱡ ᱞᱚᱴᱟ ᱫᱟᱜ ᱵᱚᱱ ᱫᱚᱦᱚᱭᱟ᱾ ᱟᱪᱪᱷᱟ᱾ ᱞᱮᱸᱜᱟ ᱫᱷᱟᱨᱮ ᱨᱮ ᱜᱩᱨᱤᱡ ᱞᱩᱸᱵᱩ ᱟᱨ, ᱦᱳᱭ, ᱥᱚᱥᱚ ᱦᱚᱸᱵᱚᱱ ᱫᱚᱦᱚᱭᱟ᱾ ᱦᱳᱭ᱾ ᱜᱤᱫᱽᱨᱟᱹ ᱟᱬᱜᱚ ᱞᱮᱱᱠᱷᱟᱱ ᱴᱷᱤᱲᱤᱝ ᱴᱷᱤᱲᱤᱝ ᱵᱟᱹᱴᱤ ᱟᱨ ᱥᱟᱛᱮ ᱥᱟᱹᱲᱤᱢ ᱦᱚᱸ ᱯᱮ ᱫᱷᱟᱣ ᱵᱚᱱ ᱫᱟᱞᱟ᱾ ᱫᱟᱞᱟ᱾ ᱱᱚᱣᱟ ᱫᱚ ᱟᱯᱮᱭᱤᱡ ᱪᱮᱫᱟᱜ ᱵᱚᱱ ᱫᱟᱞᱮᱜᱼᱟ? ᱟᱪᱪᱷᱟ᱾ ᱪᱮᱫᱟᱜ ᱵᱚᱱ ᱫᱚᱦᱚᱭᱮᱜᱼᱟ? ᱦᱳᱭ᱾ ᱱᱚᱣᱟ ᱫᱚ ᱜᱟᱹᱦᱤᱨ ᱢᱮᱱᱮᱛ ᱠᱟᱹᱦᱱᱤ ᱟᱸᱡᱚᱢ ᱠᱟᱛᱮ ᱜᱟᱹᱦᱤᱨ ᱢᱚᱱᱮᱛᱮ ᱩᱭᱦᱟᱹᱨ ᱞᱮᱠᱷᱟᱱ ᱵᱷᱟᱹᱜᱤ ᱥᱟᱺᱦᱤᱡ ᱵᱟᱲᱟᱭᱚᱜᱼᱟ᱾ ᱦᱮᱸ᱾ ᱱᱚᱣᱟ ᱠᱚᱫᱚ ᱥᱟᱱᱟᱢ ᱟᱵᱚ ᱥᱟᱶᱛᱟ ᱨᱮᱱᱟᱜ ᱞᱮᱠ ᱞᱟᱹᱠᱛᱤ ᱠᱚ ᱠᱟᱱ ᱜᱮᱭᱟ᱾ ᱥᱟᱹᱨᱤ ᱠᱟᱛᱷᱟ᱾ ᱯᱮᱨᱮᱡ ᱞᱚᱴᱟ ᱫᱟᱜ ᱛᱮᱫᱚ ᱱᱚᱣᱟ ᱵᱚᱱ ᱵᱩᱡᱷᱟᱹᱣᱟ, ᱟᱢ ᱫᱚ ᱪᱷᱩᱛ ᱜᱚᱵᱚᱨ ᱪᱮᱛᱟᱱᱮᱢ ᱦᱤᱡᱩᱜ ᱠᱟᱱᱟ, ᱱᱚᱣᱟ ᱯᱮᱨᱮᱡ ᱞᱚᱴᱟ ᱫᱟᱜ ᱛᱮᱫᱚ ᱡᱟᱹᱛᱤ ᱯᱷᱟᱨᱪᱟᱜ ᱢᱮ, ᱦᱳᱭ, ᱵᱟᱝ ᱥᱚᱱᱮ ᱥᱤᱫᱷᱚᱜ ᱢᱮ᱾ ᱟᱪᱪᱷᱟ᱾ ᱚᱱᱟ ᱠᱷᱟᱹᱛᱤᱨ ᱜᱮ ᱟᱯᱮᱭᱤᱡ ᱟᱵᱚ ᱦᱚᱸ ᱦᱟᱴ ᱯᱟᱛᱟ, ᱵᱟᱝ ᱵᱤᱨ ᱯᱟᱠᱟᱲᱮ, ᱵᱟᱝ ᱥᱮᱸᱫᱽᱨᱟ ᱠᱟᱨᱠᱟ ᱠᱷᱚᱱ ᱚᱲᱟᱜ ᱵᱚᱱ ᱨᱩᱣᱟᱹᱲ ᱦᱮᱡ ᱞᱮᱱᱠᱷᱟᱱ, ᱦᱳᱭ, ᱯᱮᱨᱮᱡ ᱞᱚᱴᱟ ᱫᱟᱜ ᱠᱚ ᱪᱟᱞ ᱫᱟᱨᱟᱢ ᱟᱵᱚᱱᱟ, ᱵᱟᱝ ᱯᱮᱲᱟ ᱚᱲᱟᱜ ᱵᱚᱱ ᱪᱟᱞᱟᱣ ᱞᱮᱱᱠᱷᱟᱱ ᱯᱮᱨᱮᱡ ᱞᱚᱴᱟ ᱫᱟᱜ ᱫᱚᱠᱚ ᱪᱟᱞ ᱫᱟᱨᱟᱢ ᱟᱵᱚᱱ ᱠᱟᱱᱟ᱾ ᱟᱪᱪᱷᱟ᱾ ᱚᱱᱟ ᱫᱚ ᱟᱯᱮᱭᱤᱡ ᱪᱷᱩᱛ ᱜᱚᱵᱚᱫ ᱟᱠᱟᱱ ᱦᱚᱲᱢᱚ ᱡᱟᱹᱛᱤ ᱯᱷᱟᱨᱪᱟᱹ ᱵᱟᱝ ᱛᱤ ᱡᱟᱸᱜᱟ ᱟᱹᱨᱩᱵᱚᱜ ᱞᱟᱜᱟᱱ ᱜᱮ᱾ ᱟᱨ ᱦᱟᱴ ᱵᱟᱴᱮᱢ ᱫᱟᱬᱟᱱ ᱠᱷᱟᱱ ᱢᱟ ᱱᱩᱠᱩ ᱢᱟᱹᱥᱩᱞ ᱠᱚᱦᱚᱸ ᱠᱚ ᱵᱚᱲᱦᱮ ᱠᱚ ᱠᱷᱟᱢᱪᱟᱣ ᱢᱮ ᱜᱟᱹᱥᱤ ᱠᱚᱦᱚᱸ᱾ ᱚᱱᱟ ᱛᱮᱦᱚᱸ ᱠᱚ ᱮᱢᱟ ᱵᱚᱱ ᱠᱟᱱ ᱜᱮᱭᱟ᱾ ᱦᱳᱭ᱾ ᱦᱳᱭ, ᱟᱫᱚ ᱥᱚᱥᱚ ᱛᱮᱫᱚ ᱱᱚᱣᱟ ᱵᱚᱱ ᱵᱩᱡᱷᱟᱹᱣᱟ, ᱦᱮᱸ? ᱟᱢᱟᱜ ᱦᱤᱡᱩᱜ ᱦᱚᱨ ᱨᱮ ᱡᱟᱦᱟᱸ ᱜᱮ ᱞᱟᱜᱟᱣ ᱟᱠᱟᱱ ᱦᱤᱸᱥᱟᱹ, ᱱᱚᱡᱚᱨ, ᱟᱦᱟᱜ ᱟᱦᱞᱟ, ᱡᱮᱢᱚᱱ ᱱᱚᱣᱟ ᱥᱚᱥᱚ ᱛᱮᱜᱮ ᱫᱟᱨᱟᱢᱚᱜ ᱢᱟ, ᱦᱳᱭ᱾ ᱟᱢ ᱫᱚ ᱡᱮᱢᱚᱱ ᱱᱟᱯᱟᱭ ᱛᱮᱜᱮ ᱟᱬᱜᱚ ᱦᱤᱡᱩᱜ ᱢᱮ, ᱱᱟᱯᱟᱭ ᱟᱨ ᱛᱮᱜᱮ᱾ ᱱᱚᱣᱟ ᱢᱚᱧᱪᱚᱯᱩᱨᱤ ᱨᱮ ᱱᱟᱯᱟᱭ ᱨᱮᱜᱮ ᱛᱟᱦᱮᱱ ᱢᱮ᱾ ᱚᱱᱟᱛᱮ ᱱᱚᱣᱟ ᱞᱩᱜᱩ ᱵᱩᱨᱩ ᱧᱮᱞ ᱡᱚᱠᱷᱟ ᱟᱹᱰᱤ ᱜᱟᱱ ᱥᱚᱥᱚ ᱰᱟᱹᱨ ᱠᱚ ᱥᱟᱵ ᱟᱠᱟᱫ ᱮᱱᱟᱧ ᱧᱮᱞᱮᱫ ᱠᱚᱣᱟ᱾ ᱥᱟᱹᱨᱤ ᱜᱮ᱾ ᱜᱚᱢᱠᱮ, ᱥᱟᱹᱨᱤ ᱠᱟᱛᱷᱟ ᱜᱮᱵᱤᱱ ᱞᱟᱹᱭ᱾ ᱟᱫᱚ ᱟᱯᱮᱭᱤᱡ ᱱᱚᱣᱟ ᱫᱚ ᱡᱚᱠᱷᱚᱱ ᱥᱚᱥᱚ ᱵᱚᱱ ᱛᱚᱞ ᱡᱚᱝ ᱠᱟᱱᱟ, ᱦᱳᱭ᱾ ᱚᱱᱟ ᱫᱚ ᱟᱯᱮᱭᱤᱡ ᱱᱚᱣᱟ ᱫᱚ ᱦᱤᱸᱥᱟᱹ, ᱱᱚᱡᱚᱨ ᱟᱨ ᱟᱦᱟᱜ ᱟᱦᱞᱟ ᱠᱷᱚᱱ ᱫᱟᱨᱟᱢᱚᱜ ᱞᱟᱹᱜᱤᱫ ᱜᱮ᱾ ᱟᱪᱪᱷᱟ᱾ ᱚᱱᱟ ᱠᱷᱟᱹᱛᱤᱨ ᱜᱮ ᱟᱯᱮᱭᱤᱡ ᱱᱤᱛᱚᱜ ᱦᱚᱸ ᱢᱤᱫ ᱦᱚᱲ ᱡᱩᱫᱤ ᱨᱩᱣᱟᱹ ᱨᱟᱵᱟᱝᱚᱜ ᱠᱟᱱᱟᱭ, ᱦᱳᱭ᱾ ᱵᱟᱝ ᱢᱟᱨᱟᱝ ᱢᱟᱨᱟᱝ ᱵᱚᱱ ᱜᱷᱟᱣ ᱟᱡᱟᱨ ᱞᱮᱱᱠᱷᱟᱱ, ᱟᱪᱪᱷᱟ᱾ ᱩᱱ ᱡᱚᱦᱚᱜ ᱫᱚ ᱥᱚᱥᱚ ᱵᱚᱱ ᱛᱚᱞ ᱡᱚᱝ ᱠᱟᱱᱟ᱾ ᱥᱚᱥᱚ, ᱦᱚᱸ᱾ ᱚᱱᱟ ᱫᱚ ᱦᱤᱸᱥᱟᱹ ᱱᱚᱡᱚᱨ ᱟᱨ ᱟᱦᱟᱜ ᱟᱦᱞᱟ ᱠᱚ ᱫᱟᱨᱟᱢᱚᱜ ᱞᱟᱹᱜᱤᱫ ᱜᱮ᱾ ᱟᱪᱪᱷᱟ, ᱟᱪᱪᱷᱟ᱾ ᱜᱩᱨᱤᱡ ᱰᱩᱸᱵᱩᱜ ᱛᱮᱫᱚ ᱜᱮᱡ ᱜᱩᱨᱤᱡᱚᱜ ᱢᱮ, ᱦᱮᱸ? ᱪᱩᱨᱩᱡ ᱟᱠᱟᱱ ᱢᱚᱦᱟᱞᱚᱠᱠᱷᱤ ᱛᱮᱫᱚ ᱡᱚᱢ ᱟᱹᱥᱩᱞᱚᱜ ᱢᱮ, ᱦᱳᱭ᱾ ᱫᱟᱞ ᱟᱠᱟᱱ ᱴᱷᱤᱲᱤᱝ ᱴᱷᱤᱲᱤᱝ ᱵᱟᱹᱴᱤ ᱨᱮᱫᱚ ᱡᱚᱢ ᱧᱩᱭ ᱢᱮ, ᱦᱮᱸ᱾ ᱫᱟᱞ ᱟᱠᱟᱱ ᱥᱟᱛᱮ ᱥᱟᱹᱲᱤᱢ ᱞᱟᱛᱟᱨ ᱨᱮᱫᱚ ᱵᱟᱥᱟ ᱰᱮᱨᱟᱜ ᱢᱮ᱾ ᱟᱨ ᱵᱟᱠᱷᱟᱱ ᱵᱟᱨ ᱯᱮ ᱮᱨᱟᱜ ᱢᱮ᱾ ᱵᱟᱨ ᱯᱮ ᱮᱨᱟᱜ ᱵᱟᱠᱷᱟᱨ ᱫᱚ ᱵᱟᱝ᱾ ᱵᱟᱝᱟ, ᱚᱲᱟᱜ ᱡᱩᱫᱤ ᱱᱩᱱ ᱞᱟᱹᱴᱩᱢ ᱚᱲᱟᱜᱟ, ᱢᱤᱫᱴᱟᱝ ᱮᱨᱟ ᱛᱮᱫᱚ ᱡᱚᱜ ᱪᱟᱵᱟ ᱠᱮᱭᱟ? ᱵᱟᱭ ᱪᱟᱵᱟᱭᱟ᱾ ᱵᱟᱭ ᱪᱟᱵᱟᱭᱟ, ᱵᱟᱭ ᱟᱫᱚ ᱪᱟᱵᱟᱭᱟ᱾ ᱱᱮᱛᱟᱨ ᱠᱩᱲᱤ ᱠᱚᱲᱟ ᱫᱚ ᱛᱟᱞᱟᱝ ᱟᱥᱨᱚᱢ ᱠᱚᱨᱮ ᱠᱚ ᱚᱞᱚᱜ ᱠᱟᱱᱟ᱾ ᱟᱥᱨᱚᱢ ᱨᱮᱠᱚ ᱚᱞᱚᱜ ᱠᱟᱱᱟ ᱜᱚᱢᱠᱮ, ᱥᱚᱥᱚ ᱛᱮᱫᱚ ᱠᱚ ᱵᱷᱩᱢᱵᱽᱨᱤᱜ ᱠᱟᱱᱟ᱾ ᱪᱮᱫ ᱞᱮᱠᱟ ᱨᱮ? ᱚᱱᱟᱛᱮ ᱱᱮᱛᱟᱨ ᱢᱤᱢᱤᱫᱴᱟᱝ ᱠᱚᱲᱟ ᱨᱮᱦᱚᱸ ᱧᱮᱞ ᱠᱚᱢ, ᱠᱩᱲᱤ ᱨᱮᱦᱚᱸ ᱧᱮᱞ ᱠᱚᱢ, ᱢᱤᱢᱤᱫᱴᱟᱝ ᱡᱟᱭᱜᱟ ᱫᱚ ᱦᱮᱸᱫᱮ ᱥᱩᱛᱟᱹᱢ ᱛᱮᱠᱚ ᱛᱚᱞ ᱠᱚᱜ ᱠᱟᱱᱟ᱾ ᱚᱱᱟ ᱫᱚ ᱪᱮᱫ ᱠᱷᱟᱹᱛᱤᱨ? ᱚᱱᱟ ᱫᱚ ᱛᱤᱱᱟᱹᱜ ᱟᱹᱛᱷᱟᱹᱣᱲᱤ ᱦᱚᱯᱚᱱ ᱮᱨᱟ ᱛᱟᱭ, ᱢᱤᱥ ᱮᱨᱟ ᱛᱟᱭ, ᱟᱞᱚᱢ ᱰᱷᱟᱠᱟ ᱵᱮᱨᱮᱫ ᱮᱭᱟ᱾ ᱦᱚᱸ, ᱦᱚᱸ᱾ ᱵᱟᱠᱷᱟᱱ ᱚᱠᱚ ᱥᱚᱥᱚ ᱠᱟᱴᱟ ᱠᱚᱨᱮᱢ ᱥᱟᱵ ᱵᱟᱡᱟᱭ, ᱵᱟᱠᱷᱟᱱ ᱛᱤ ᱠᱚᱛᱟᱢ ᱵᱷᱩᱢᱲᱤ ᱩᱛᱟᱹᱨᱚᱜᱼᱟ᱾ ᱚᱱᱟᱛᱮ ᱱᱮᱛᱟᱨ ᱥᱩᱛᱟᱹᱢ ᱨᱮᱦᱚᱸ ᱚᱱᱟ ᱞᱮᱠ ᱛᱮᱫᱚ ᱠᱚ ᱛᱚᱞᱮᱫ ᱜᱮᱭᱟ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱱᱚᱝᱠᱟ ᱜᱮ ᱟᱯᱩᱧ, ᱦᱮᱸ᱾ ᱡᱚᱠᱷᱚᱱ ᱟᱹᱛᱩ ᱜᱤᱫᱽᱨᱟᱹ ᱟᱬᱜᱚᱭᱮᱱᱟ, ᱦᱳᱭ᱾ ᱟᱹᱛᱩ ᱫᱚ ᱪᱷᱩᱛᱚᱜᱼᱟ᱾ ᱦᱳᱭ᱾ ᱟᱫᱚ ᱪᱷᱩᱛ ᱯᱷᱮᱲᱟᱣ ᱞᱟᱜᱟᱱ ᱫᱷᱟᱹᱭ ᱵᱩᱲᱦᱤ ᱟᱨ ᱫᱷᱟᱹᱭ ᱦᱟᱲᱟᱢ ᱵᱚᱱ ᱟᱹᱜᱩ ᱠᱤᱱᱟ᱾ ᱦᱚᱸ᱾ ᱫᱷᱟᱹᱭ ᱵᱩᱲᱦᱤ ᱫᱚ ᱟᱯᱩᱧ ᱩᱜᱽᱞᱤ ᱥᱟᱨ ᱛᱮ ᱜᱤᱫᱽᱨᱟᱹ ᱦᱟᱜ ᱵᱩᱠᱟᱹ ᱜᱮᱫ ᱠᱷᱟᱹᱰᱤᱭᱟᱹ ᱠᱟᱛᱮ, ᱦᱳᱭ᱾ ᱜᱮᱫ ᱠᱷᱟᱹᱰᱤᱭᱟᱹ ᱵᱩᱠᱟᱹ ᱢᱟᱭᱟᱢ ᱜᱤᱫᱽᱨᱟᱹ ᱦᱟᱜ ᱢᱚᱪᱟ ᱨᱮ ᱡᱟᱞ ᱩᱸᱜᱩᱞᱮᱭᱟᱭ᱾ ᱟᱨ ᱥᱟᱨᱮᱡᱟᱜ ᱫᱚᱵᱚᱱ ᱥᱚᱲᱮᱭᱟ᱾ ᱵᱟᱝ, ᱚᱱᱟ ᱫᱚ ᱧᱩᱛᱩᱢ ᱜᱮᱵᱚᱱ ᱥᱚᱲᱮᱭᱟ᱾ ᱦᱮᱸ, ᱵᱟᱠᱷᱟᱱ ᱵᱩᱠᱟᱹ ᱥᱚᱲᱮ ᱡᱚᱢ ᱫᱚ ᱤᱧ ᱪᱟᱞᱟᱜ ᱥᱟᱱᱟ ᱠᱟᱛᱮ᱾ ᱟᱫᱚ ᱡᱚᱠᱷᱚᱱ ᱵᱚᱱ ᱡᱟᱞ ᱩᱸᱜᱩᱞᱟᱭ ᱠᱟᱱᱟ, ᱦᱮᱸ? ᱚᱱᱟ ᱠᱷᱟᱹᱛᱤᱨ ᱜᱮᱵᱚᱱ ᱢᱮᱱᱟ, ᱟᱵᱚ ᱢᱟᱹᱱᱢᱤ ᱫᱚ ᱢᱟᱭᱟᱢ ᱫᱟᱲᱮ ᱵᱚᱱ ᱵᱚᱸᱜᱟᱭᱟ, ᱦᱳᱭ᱾ ᱟᱨ ᱢᱟᱭᱟᱢ ᱛᱮᱜᱮ ᱵᱚᱱ ᱡᱟᱹᱛᱤᱜᱼᱟ᱾ ᱟᱪᱪᱷᱟ, ᱟᱪᱪᱷᱟ᱾ ᱚᱱᱠᱟ ᱜᱮ ᱟᱯᱩᱧ, ᱡᱟᱦᱟᱸ ᱯᱮᱨᱮᱡ ᱞᱚᱴᱟ ᱫᱟᱜ ᱵᱚᱱ ᱫᱚᱦᱚ ᱞᱮᱜᱼᱟ, ᱦᱳᱭ᱾ ᱚᱱᱟ ᱛᱮᱜᱮ ᱫᱷᱟᱹᱭ ᱵᱩᱲᱦᱤ ᱜᱤᱫᱽᱨᱟᱹ ᱫᱚ ᱩᱢ ᱟᱹᱨᱩᱵ ᱮᱭᱟ, ᱦᱚᱸ᱾ ᱵᱟᱝ ᱮ ᱡᱟᱹᱛᱤ ᱯᱷᱟᱨᱪᱟᱹᱭᱮᱭᱟ᱾ ᱦᱳᱭ᱾ ᱚᱱᱠᱟ ᱜᱮ ᱟᱫᱚ ᱯᱮᱭᱟ ᱵᱟᱪᱷᱟᱣ ᱥᱟᱥᱟᱝ, ᱚᱱᱟ ᱜᱮ ᱨᱤᱫ ᱞᱮᱢᱮᱧ ᱠᱟᱛᱮ ᱜᱤᱫᱽᱨᱟᱹ ᱦᱟᱜ ᱵᱚᱦᱚᱜ ᱨᱮ ᱫᱷᱟᱹᱭ ᱵᱩᱲᱦᱤ ᱛᱚᱯᱟᱜ ᱟᱭᱟᱭ ᱟᱨ ᱦᱚᱲᱢᱚ ᱥᱟᱱᱟᱢᱮ ᱚᱡᱚᱜ ᱟᱭᱟ᱾ ᱦᱳᱭ, ᱚᱱᱟ ᱫᱚ ᱰᱟᱹᱝᱨᱤ ᱠᱚ ᱞᱚᱜᱚᱱ ᱠᱚ ᱡᱚᱢ ᱫᱟᱲᱮᱭᱟᱜᱼᱟ ᱵᱟᱝ? ᱚᱱᱟ ᱵᱟᱠᱷᱨᱟ ᱫᱚ ᱵᱟᱭ ᱚᱡᱚᱜ ᱟᱭ ᱠᱟᱱᱟ᱾ ᱵᱟᱠᱷᱟᱱ ᱩᱱᱤ ᱢᱟ ᱥᱟᱥᱟᱝ ᱥᱩᱱᱩᱢ ᱥᱟᱥᱟᱝ ᱢᱟᱭ ᱞᱟᱜᱟᱣ ᱴᱷᱤᱠ ᱟᱠᱟᱫᱮ᱾ ᱠᱷᱟᱹᱞᱤ ᱪᱚᱴ ᱵᱚᱦᱚᱜ ᱨᱮ ᱵᱩᱞᱩᱝ ᱪᱩᱨᱩᱡ ᱟᱭ ᱢᱮ ᱟᱨ ᱥᱤᱲᱩᱵ ᱜᱚᱫ ᱠᱟᱭ ᱢᱮ᱾ ᱦᱳᱭ, ᱟᱫᱚ ᱡᱚᱠᱷᱚᱱ ᱦᱟᱸᱜ, ᱦᱮᱸ? ᱚᱱᱠᱟ ᱜᱮ ᱛᱟᱭᱱᱚᱢ ᱡᱟᱦᱟᱸ ᱨᱟᱹᱯᱩᱫ ᱦᱟᱴᱟᱜ ᱨᱮ ᱱᱟᱨᱟ ᱦᱟᱹᱨ ᱠᱟᱛᱮ, ᱦᱳᱭ᱾ ᱩᱜᱽᱞᱤ ᱥᱟᱨ ᱟᱱᱟ ᱠᱟᱹᱣᱰᱤ ᱟᱨ ᱴᱤᱠᱟᱹ ᱥᱤᱸᱫᱩᱨ ᱟᱱᱛᱮ ᱫᱷᱟᱹᱭ ᱵᱩᱰᱷᱤ ᱩᱢ ᱜᱷᱟᱴ ᱛᱮ ᱪᱟᱞᱟᱜ ᱟᱭ᱾ ᱦᱮᱸ᱾ ᱩᱢ ᱜᱷᱟᱴ ᱨᱮ ᱫᱷᱟᱹᱭ ᱵᱩᱰᱷᱤ ᱟᱱᱟ ᱠᱟᱹᱣᱰᱤ ᱛᱚᱯᱟ ᱠᱟᱛᱮ, ᱩᱜᱽᱞᱤ ᱥᱟᱨ ᱵᱤᱫ ᱠᱟᱛᱮ, ᱦᱳᱭ᱾ ᱯᱮ ᱴᱷᱤᱠᱟᱹ ᱜᱷᱟᱴ ᱥᱤᱸᱫᱩᱨ ᱮ ᱮᱨᱟ᱾ ᱦᱮᱸ᱾ ᱚᱱᱟ ᱛᱟᱭᱱᱚᱢ ᱜᱷᱟᱴ ᱨᱮ ᱱᱟᱨᱟᱭ ᱵᱚᱦᱟᱣᱟ᱾ ᱟᱪᱪᱷᱟ, ᱟᱪᱪᱷᱟ᱾ ᱟᱫᱚ ᱨᱩᱣᱟᱹᱲ ᱦᱤᱡᱩᱜ ᱡᱚᱦᱚᱜ ᱫᱚ ᱥᱟᱶᱛᱮ ᱩᱜᱽᱞᱤ ᱥᱟᱨᱮ ᱟᱹᱜᱩ ᱛᱚᱨᱟᱭᱟ᱾ ᱦᱳᱭ᱾ ᱚᱱᱟ ᱫᱚ ᱜᱤᱫᱽᱨᱟᱹᱣᱟᱜ ᱵᱚᱦᱚᱜ ᱥᱮᱫ ᱨᱮ ᱥᱤᱫᱩᱵ ᱟᱭᱟᱭ ᱟᱨ ᱦᱚᱞᱚᱝ ᱫᱟᱜ ᱛᱮ ᱜᱤᱫᱽᱨᱟᱹ, ᱜᱤᱫᱽᱨᱟᱹ ᱟᱭᱳ ᱵᱟᱵᱟ ᱟᱨ ᱥᱟᱱᱟᱢ ᱠᱚᱭ ᱡᱟᱹᱛᱤ ᱵᱚᱱᱟ᱾ ᱟᱪᱪᱷᱟ, ᱟᱪᱪᱷᱟ᱾ ᱟᱫᱚ ᱚᱱᱠᱟ ᱜᱮ ᱯᱮᱭᱟ ᱦᱚᱞᱚᱝ ᱯᱤᱴᱷᱟᱹ ᱞᱚᱞᱚ ᱞᱚᱞᱚ ᱨᱟᱯᱟᱜ ᱤᱥᱤᱱ ᱠᱟᱛᱮ, ᱚᱱᱟ ᱜᱮ ᱜᱤᱫᱽᱨᱟᱹᱣᱟᱜ ᱡᱚᱦᱟ ᱨᱮ ᱯᱮ ᱯᱮ ᱫᱷᱟᱣ ᱛᱟᱯᱟᱜ ᱠᱟᱛᱮ ᱥᱟᱹᱲᱤᱢ ᱪᱮᱛᱟᱱ ᱵᱚᱱ ᱪᱟᱯᱟᱫ ᱨᱟᱠᱟᱵ ᱠᱟᱜᱼᱟ᱾ ᱦᱮᱸ᱾ ᱮᱱᱠᱷᱟᱱ ᱟᱯᱩᱧ, ᱱᱟᱦᱟᱜ ᱦᱟᱹᱞᱤ ᱫᱚ ᱱᱚᱜᱼᱚ ᱱᱚᱝᱠᱟ ᱞᱮᱠ ᱞᱟᱹᱠᱛᱤ ᱟᱵᱚ ᱥᱟᱶᱛᱟ ᱥᱚᱢᱟᱡᱽ ᱨᱮᱵᱚᱱ ᱦᱤᱲᱤᱧ ᱦᱮᱲᱟᱭᱮᱫᱼᱟ᱾ ᱦᱳᱭ᱾ ᱱᱟᱦᱟᱜ ᱦᱟᱹᱞᱤ ᱫᱚ ᱟᱹᱛᱩ ᱴᱚᱞᱟ ᱵᱟᱝ ᱰᱟᱠᱛᱚᱨ ᱠᱷᱟᱱᱟ ᱨᱮ ᱜᱤᱫᱽᱨᱟᱹ ᱦᱩᱭ ᱠᱟᱛᱮ ᱟᱵᱚ ᱫᱚ ᱩᱜᱽᱞᱤ ᱥᱟᱨ ᱛᱮ ᱵᱩᱠᱟᱹ ᱵᱟᱝ ᱜᱮᱫ ᱠᱟᱛᱮ ᱞᱟᱥᱮᱨ ᱵᱞᱮᱰ ᱛᱮ ᱵᱩᱠᱟᱹ ᱵᱚᱱ ᱜᱮᱫᱮᱫ ᱠᱚᱨᱮ ᱦᱚᱸ ᱜᱮᱫ ᱠᱷᱟᱹᱰᱤᱭᱟᱹ ᱵᱩᱠᱟᱹ ᱢᱟᱭᱟᱢ ᱜᱤᱫᱽᱨᱟᱹ ᱦᱟᱜ ᱢᱚᱪᱟ ᱨᱮ ᱵᱟᱝ ᱵᱚᱱ ᱡᱟᱞ ᱮᱸᱜᱩᱞ ᱟᱠᱚ ᱠᱟᱱᱟ᱾ ᱱᱮᱛᱟᱨ ᱜᱤᱫᱽᱨᱟᱹ ᱫᱚ ᱥᱤᱬᱤᱡ ᱠᱚᱣᱟ᱾ ᱱᱮᱛᱟᱨ ᱜᱤᱫᱽᱨᱟᱹ ᱫᱚ ᱛᱟᱞᱟᱝ ᱥᱤᱬᱤᱡ ᱠᱚᱣᱟ᱾ ᱦᱳᱭ, ᱠᱷᱟᱹᱞᱤ ᱤᱱᱟᱹ ᱥᱩᱢᱩᱝ ᱫᱚ ᱵᱟᱝᱟ᱾ ᱦᱮᱸ᱾ ᱱᱟᱦᱟᱜ ᱦᱟᱹᱞᱤ ᱫᱚ ᱩᱢ ᱜᱷᱟᱴ ᱨᱮ ᱫᱷᱟᱹᱭ ᱵᱩᱰᱷᱤ ᱟᱱᱟ ᱠᱟᱹᱣᱰᱤ ᱵᱟᱝ ᱛᱚᱯᱟ ᱠᱟᱛᱮ, ᱦᱮᱸ᱾ ᱩᱜᱽᱞᱤ ᱥᱟᱨ ᱵᱟᱝ ᱵᱤᱫ ᱠᱟᱛᱮ, ᱦᱮᱸ᱾ ᱟᱨ ᱜᱷᱟᱴ ᱥᱤᱸᱫᱩᱨ ᱦᱚᱸ ᱵᱟᱝ ᱮᱨ ᱠᱟᱛᱮ ᱜᱮ ᱜᱷᱟᱴ ᱛᱮᱦᱚᱸ ᱟᱬᱜᱚᱱ ᱠᱟᱱᱟ᱾ ᱦᱮᱸ᱾ ᱚᱱᱟ ᱛᱮᱜᱮ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱫᱚ ᱚᱱᱠᱟ ᱜᱮ ᱟᱨᱦᱚᱸ ᱚᱠᱟ ᱚᱠᱟ ᱞᱮᱠᱟ ᱞᱮᱠ ᱞᱟᱹᱠᱛᱤ ᱠᱚ ᱯᱚᱲᱛᱟ ᱵᱟᱹᱱᱩᱜ ᱟᱱᱟ, ᱱᱤᱛᱚᱜ ᱚᱱᱟ ᱯᱟᱹᱨᱤ ᱵᱚᱱ ᱟᱸᱡᱚᱢᱟ᱾ ᱟᱪᱪᱷᱟ᱾ ᱟᱹᱜᱤᱞ ᱥᱮᱨᱣᱟ ᱟᱹᱫᱤᱢ ᱟᱢ ᱫᱚ, ᱱᱤᱨᱚᱲ ᱥᱟᱨᱱᱟ ᱛᱟᱢ ᱫᱷᱚᱨᱚᱢ ᱫᱚ, ᱟᱢ ᱛᱮᱜᱮᱢ ᱥᱚᱨᱚᱜ ᱵᱚᱠᱚᱜ ᱟᱢᱟᱜ ᱠᱟᱹᱢᱤ ᱠᱚᱨᱚᱢ᱾ ᱪᱷᱩᱛ ᱪᱷᱟᱹᱴᱭᱟᱹᱨ ᱵᱷᱟᱸᱰᱟᱱ ᱵᱟᱯᱞᱟ, ᱱᱚᱣᱟ ᱟᱢᱟᱜ ᱠᱟᱹᱢᱤ ᱦᱚᱨᱟ᱾ ᱦᱟᱹᱲᱤ ᱜᱷᱟᱹᱥᱤ ᱫᱷᱩᱵᱤ ᱵᱟᱹᱨᱤᱠ ᱦᱤᱱᱫᱩ ᱫᱷᱚᱨᱚᱢ, ᱩᱱᱠᱩ ᱴᱷᱮᱱᱮᱢ ᱟᱥᱨᱟ᱾ ᱱᱤᱨᱚᱲ ᱥᱟᱨᱱᱟᱢ ᱥᱟᱸᱜᱷᱟᱭᱮ ᱠᱷᱟᱱ ᱵᱟᱹᱱᱩᱜ ᱛᱟᱢᱟ ᱪᱮᱸᱜᱷᱟ᱾ ᱱᱚᱣᱟ ᱦᱚᱸ ᱟᱯᱩᱧ ᱟᱹᱰᱤ ᱥᱟᱹᱨᱤ ᱠᱟᱛᱷᱟ ᱠᱟᱱ ᱜᱮᱭᱟ᱾ ᱱᱟᱦᱟᱜ ᱦᱟᱹᱞᱤ ᱫᱚ ᱪᱷᱩᱛ ᱚᱲᱟᱜ ᱨᱮ ᱟᱵᱚ ᱥᱟᱶᱛᱟ ᱨᱤᱱᱤᱡ ᱫᱷᱟᱹᱭ ᱵᱩᱰᱷᱤ ᱵᱟᱝ ᱞᱟᱜᱟᱣ ᱠᱟᱛᱮ ᱜᱟᱹᱥᱤ ᱵᱩᱰᱷᱤ ᱵᱚᱱ ᱞᱟᱜᱟᱣᱮᱫ ᱠᱚᱣᱟ᱾ ᱢᱟ ᱮᱱᱠᱷᱟᱱ ᱩᱭᱦᱟᱹᱨ ᱢᱟ, ᱡᱚᱠᱷᱚᱱ ᱜᱤᱫᱽᱨᱟᱹ ᱮᱸᱜᱟᱛ ᱵᱟᱞᱮ ᱜᱤᱫᱽᱨᱟᱹ ᱥᱟᱛᱮ ᱥᱟᱹᱲᱤᱢ ᱞᱟᱛᱟᱨ ᱨᱮ ᱦᱚᱵᱚᱨ ᱠᱟᱛᱮ, ᱥᱟᱛᱮ ᱥᱟᱹᱲᱤᱢ ᱨᱮ ᱜᱟᱹᱥᱤ ᱵᱩᱰᱷᱤᱭᱟᱜ ᱫᱩᱞᱟᱜ ᱫᱟᱜ ᱜᱤᱫᱽᱨᱟᱹ ᱮᱸᱜᱟᱛ ᱟᱛᱱᱟᱜ ᱥᱟᱠᱟᱢ ᱨᱮ ᱟᱛᱟᱝ ᱠᱟᱛᱮ ᱜᱤᱫᱽᱨᱟᱹᱭ ᱡᱟᱹᱛᱤᱭᱮ ᱠᱟᱱᱟ᱾ ᱢᱟ ᱮᱱᱠᱷᱟᱱ ᱟᱵᱚ ᱱᱤᱨᱚᱲ ᱥᱟᱨᱱᱟ ᱥᱟᱸᱜᱷᱟᱜ ᱠᱟᱱᱟ ᱪᱮ ᱵᱟᱝᱟ ᱦᱤᱱᱫᱩ ᱫᱷᱚᱨᱚᱢ ᱛᱮ? ᱠᱷᱟᱹᱞᱤ ᱤᱱᱟᱹ ᱥᱩᱢᱩᱝ ᱫᱚ ᱵᱟᱝᱟ, ᱡᱚᱠᱷᱚᱱ ᱦᱚᱭᱚ ᱨᱩᱣᱟᱹᱲ ᱦᱩᱭᱩᱜᱼᱟ, ᱩᱱ ᱡᱚᱦᱚᱜ ᱜᱟᱹᱥᱤ ᱵᱩᱰᱷᱤ ᱜᱮ ᱞᱮᱴᱠᱟ ᱫᱚᱭ ᱦᱚᱵᱚᱨᱮᱭᱟ ᱟᱨ ᱵᱟᱹᱨᱤᱠ ᱜᱮ ᱩᱱᱤ ᱞᱮᱴᱠᱟ ᱫᱚᱭ ᱦᱚᱭᱚ ᱢᱩᱰᱨᱟᱹᱭᱮᱭᱟ᱾ ᱟᱵᱚᱣᱟᱜ ᱦᱟᱺᱰᱤ ᱢᱟ ᱵᱟᱹᱠᱤᱱ ᱧᱩᱭᱟ, ᱪᱮᱠᱟᱛᱮ ᱵᱟᱝᱠᱤᱱ ᱵᱚᱸᱜᱟᱭ? ᱟᱵᱚ ᱤᱥᱤᱱ ᱱᱤᱢ ᱫᱟᱜ ᱢᱟᱹᱰᱤ ᱦᱚᱸ ᱵᱟᱝᱠᱤᱱ ᱡᱚᱢᱟ, ᱪᱮᱠᱟᱛᱮ ᱵᱟᱝᱠᱤᱱ ᱴᱷᱤᱠᱟᱹᱭᱟ ᱦᱮᱲᱮᱢᱟ ᱪᱮ ᱦᱮᱣᱮᱨᱟ? ᱢᱟ ᱮᱱᱠᱷᱟᱱ ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱚᱠᱟ ᱞᱮᱠᱟ ᱨᱮᱠᱤᱱ ᱛᱚᱨᱟᱣᱟ? ᱟᱵᱚ ᱥᱟᱶᱛᱟ ᱨᱤᱱᱤᱡ ᱦᱚᱭᱚ ᱦᱟᱲᱟᱢ ᱦᱚᱭᱚ ᱨᱩᱣᱟᱹᱲ ᱨᱮ ᱦᱚᱞᱟᱜ ᱡᱩᱞᱩᱯ ᱪᱮᱛᱟᱱ ᱨᱮ ᱯᱮ ᱪᱚᱰᱚᱨ ᱛᱟᱝ ᱦᱟᱺᱰᱤ ᱵᱚᱸᱜᱟᱭᱟᱭ ᱟᱨ ᱱᱤᱢ ᱫᱟᱜ ᱢᱟᱹᱰᱤ ᱦᱚᱸᱭ ᱵᱚᱸᱜᱟᱭᱟ᱾ ᱫᱷᱟᱹᱭ ᱵᱩᱰᱷᱤ ᱦᱚᱸ ᱫᱩᱣᱟᱹᱨ ᱜᱟᱱᱟᱰᱤ ᱡᱚᱲᱟ ᱥᱮᱱᱮᱨ ᱛᱟᱞᱟ ᱢᱚᱸᱰᱷᱟ ᱨᱮᱜᱮ ᱩᱜᱽᱞᱤ ᱥᱟᱨ ᱛᱮ ᱵᱩᱰ ᱜᱟᱰᱞᱟᱜ ᱠᱟᱛᱮ ᱵᱩᱠᱟᱹᱭ ᱛᱚᱯᱟᱭᱟ ᱟᱨ ᱵᱩᱠᱟᱹ ᱛᱚᱯᱟ ᱪᱮᱛᱟᱱ ᱨᱮ ᱯᱮ ᱪᱚᱰᱚᱨ ᱛᱟᱝ ᱦᱟᱺᱰᱤ ᱵᱚᱸᱜᱟᱭᱟ᱾ ᱮᱱᱠᱷᱟᱱ ᱟᱯᱩᱧ ᱱᱟᱦᱟᱜ ᱦᱟᱹᱞᱤ ᱫᱚ ᱵᱩᱠᱟᱹ ᱛᱚᱯᱟ ᱪᱮᱛᱟᱱ ᱪᱮ ᱦᱚᱞᱟᱜ ᱡᱩᱞᱩᱯ ᱪᱮᱛᱟᱱ ᱨᱮ ᱯᱮ ᱪᱚᱰᱚᱨ ᱛᱟᱝ ᱦᱟᱺᱰᱤ ᱵᱟᱝᱵᱚᱱ ᱵᱚᱸᱜᱟᱭᱮᱫᱼᱟ ᱪᱮ ᱱᱤᱢ ᱫᱟᱜ ᱢᱟᱹᱰᱤ ᱦᱚᱸ ᱵᱟᱝᱵᱚᱱ ᱵᱚᱸᱜᱟᱭᱮᱫᱼᱟ᱾ ᱟᱵᱚ ᱫᱚ ᱱᱟᱦᱟᱜ ᱦᱟᱹᱞᱤ ᱫᱚ ᱩᱜᱽᱞᱤ ᱥᱟᱨ ᱛᱮ ᱵᱟᱝ ᱜᱷᱟᱰᱞᱟᱜ ᱠᱟᱛᱮ, ᱥᱩᱭ ᱥᱟᱹᱵᱲᱤ ᱛᱮ ᱜᱷᱟᱰᱞᱟᱜ ᱠᱟᱛᱮ ᱵᱩᱠᱟᱹ ᱵᱚᱱ ᱛᱚᱯᱟᱭᱮᱫᱼᱟ᱾ ᱚᱱᱟ ᱛᱮᱜᱮ ᱟᱯᱩᱧ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱫᱚ ᱚᱱᱠᱟ ᱜᱮ ᱟᱨᱦᱚᱸ᱾ ᱟᱪᱪᱷᱟ, ᱜᱚᱢᱠᱮᱢ ᱞᱟᱹᱭᱮᱫᱼᱟ, ᱵᱟᱹᱨᱤᱠ ᱴᱷᱮᱱ ᱵᱚᱱ ᱦᱚᱭᱚ ᱢᱩᱰᱨᱟᱹᱜ ᱠᱟᱱᱟ᱾ ᱟᱵᱚᱨᱮᱱ ᱦᱚᱭᱚ ᱦᱟᱲᱟᱢ ᱫᱚ ᱱᱟᱦᱟᱜ ᱠᱚ ᱢᱮᱱᱟ, ᱟᱵᱚ ᱟᱹᱫᱤᱵᱟᱹᱥᱤ ᱠᱟᱱ ᱜᱮᱭᱟ ᱠᱚ᱾ ᱟᱵᱚ ᱜᱮ᱾ ᱤᱧ ᱟᱹᱫᱤᱵᱟᱹᱥᱤ ᱫᱚ ᱱᱩᱭ ᱜᱚᱢᱠᱮᱭᱟᱜ ᱫᱚ ᱵᱟᱹᱧ ᱥᱚᱢᱚᱨᱛᱷᱚᱱᱮᱫᱼᱟ᱾ ᱪᱮᱫ ᱞᱮᱠᱟᱨᱮ? ᱟᱹᱫᱤᱵᱟᱹᱥᱤ ᱡᱮᱢᱚᱱ ᱟᱵᱚᱣᱟᱜ ᱠᱟᱹᱢᱤ ᱟᱵᱚ ᱜᱮᱵᱚᱱ ᱛᱚᱨᱟᱣᱟ, ᱚᱱᱠᱟ ᱫᱚ ᱵᱟᱭ ᱜᱟᱱᱚᱜᱼᱟ᱾ ᱪᱮᱫ ᱞᱮᱠᱟᱨᱮ ᱵᱟᱭ ᱜᱟᱱᱚᱜᱼᱟ? ᱟᱵᱚ ᱢᱟ ᱩᱛᱤ ᱥᱩᱛᱤ ᱠᱚ ᱧᱩᱭ ᱫᱚ ᱜᱚᱴᱟ ᱥᱚᱛᱱᱟᱭ ᱞᱟᱦᱮᱨ ᱢᱮᱭᱟ᱾ ᱥᱚᱛᱱᱟ ᱠᱚᱭ ᱞᱟᱦᱮᱨ ᱢᱮᱭᱟ, ᱚᱱᱟᱛᱮ ᱱᱮᱛᱟᱨ ᱫᱚ ᱮᱴᱟᱜ ᱡᱟᱹᱛᱤ ᱠᱚ ᱦᱚᱭᱚ ᱠᱚᱫᱚ ᱠᱚ ᱟᱹᱜᱩᱭᱮᱫ ᱠᱚᱣᱟ᱾ ᱥᱟᱹᱨᱤ ᱴᱷᱤᱠᱟᱹ ᱜᱚᱫ ᱠᱮᱫᱟᱹᱧ᱾ ᱟᱫᱚ ᱚᱱᱠᱟ ᱜᱮ ᱜᱩᱡᱩᱜ ᱵᱩᱨᱩ ᱨᱮ ᱚᱠᱟ ᱚᱠᱟ ᱞᱮᱠᱟ